ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱦᱮᱸᱥᱟᱢᱟ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱞᱮᱱ᱾ ᱵᱟᱲᱮ ᱢᱟᱞᱟᱲᱮ ᱨᱮ ᱡᱟ ᱜᱚᱸᱥᱟᱭ ᱜᱚᱛᱩᱨ ᱫᱚᱭ ᱥᱟᱦᱮ ᱰᱮᱞᱮ᱾ ᱵᱟᱲᱮ ᱢᱟᱞᱟᱲᱮ ᱨᱮ ᱡᱟ ᱜᱚᱸᱥᱟᱭ ᱜᱚᱛᱩᱨ ᱫᱚᱭ ᱥᱟᱦᱮ ᱰᱮᱞᱮ᱾ ᱫᱮᱥᱮ ᱪᱚᱱᱟ ᱪᱩᱨᱮ ᱱᱮᱡᱟ ᱜᱚᱸᱥᱟᱭ ᱛᱩᱫᱮ ᱫᱚᱭ ᱨᱟᱜᱮ ᱞᱮᱱ᱾ ᱫᱤᱥᱚᱢ ᱡᱚᱝ ᱵᱤᱦᱩ ᱨᱮ ᱱᱮᱡᱟ ᱜᱚᱸᱥᱟᱭ ᱜᱩᱛᱩᱨ ᱫᱚᱭ ᱥᱟᱦᱮ ᱰᱮᱞᱮ᱾ ᱫᱤᱥᱚᱢ ᱡᱚᱝ ᱵᱤᱦᱩ ᱛᱮᱱᱮ ᱢᱮᱥᱮᱱᱟ ᱠᱮᱱᱮᱨᱟ᱾ ᱡᱟ ᱜᱚᱸᱥᱟᱭ ᱜᱩᱛᱩᱨᱩᱲ ᱫᱚ ᱥᱟᱦᱮᱫ ᱞᱮ᱾ ᱟᱸᱡᱚᱢ ᱛᱮ ᱦᱩᱧ ᱟᱸᱡᱚᱢ ᱠᱮᱱᱮ ᱡᱟ ᱜᱚᱸᱥᱟᱭ ᱛᱩᱫᱮ ᱫᱚ ᱨᱟᱜᱮᱞᱮ᱾ ᱟᱛᱮᱱᱮ ᱛᱮ ᱦᱩᱧ ᱟᱛᱮᱱᱮ ᱞᱮ᱾ ᱡᱟ ᱜᱚᱸᱥᱟᱭ ᱜᱩᱛᱩᱨᱩᱲ ᱫᱚ ᱥᱟᱦᱮᱫ ᱞᱮ᱾ ᱟᱛᱮᱱᱮ ᱛᱮ ᱦᱩᱧ ᱟᱛᱮᱱᱮ ᱞᱮ᱾ ᱡᱟ ᱜᱚᱸᱥᱟᱭ ᱜᱩᱛᱩᱨᱩᱲ ᱫᱚ᱾ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱯᱚᱪᱷᱤᱢ ᱵᱟᱝᱞᱟ ᱨᱮ ᱦᱟᱞᱮ ᱜᱮ ᱢᱩᱪᱟᱹᱫ ᱮᱱ ᱵᱤᱫᱷᱟᱱ ᱥᱚᱵᱷᱟ ᱵᱟᱪᱷᱱᱟᱣ ᱨᱮ ᱮᱠᱞᱟ ᱛᱮᱜᱮ ᱡᱟᱹᱥᱛᱤ ᱮᱢᱮᱞᱮ ᱟᱛᱮ ᱡᱤᱛᱟᱹᱣ ᱛᱟᱭᱚᱢ ᱛᱨᱤᱱᱚᱢᱩᱞ ᱠᱚᱝᱜᱨᱮᱥ ᱞᱤᱰᱟᱨ ᱢᱚᱢᱚᱛᱟ ᱵᱟᱱᱟᱨᱡᱤ ᱛᱮᱦᱮᱧ ᱛᱮᱥᱟᱨ ᱫᱷᱟᱣ ᱞᱟᱹᱜᱤᱫ ᱢᱩᱠᱷᱭᱚᱢᱚᱱᱛᱨᱤ ᱦᱩᱫᱟᱹ ᱨᱮ ᱠᱤᱨᱤᱭᱟᱹ ᱟᱛᱟᱝ ᱠᱮᱫᱟ᱾ ᱨᱟᱡᱽᱵᱷᱚᱵᱚᱱ ᱨᱮᱭᱟᱜ ᱛᱷᱨᱳᱱ ᱨᱩᱢ ᱨᱮ ᱩᱱᱤ ᱠᱤᱨᱤᱭᱟᱹ ᱥᱟᱠᱟᱢ ᱮ ᱯᱟᱲᱦᱟᱣ ᱦᱚᱪᱚ ᱠᱮᱫᱮᱭᱟ ᱨᱟᱡᱽᱡᱚᱯᱟᱞ ᱡᱚᱜᱽᱫᱤᱯ ᱫᱷᱚᱱᱠᱷᱚᱲ᱾ ᱠᱳᱵᱷᱤᱰ ᱟᱦᱣᱟᱞ ᱨᱮᱭᱟᱜ ᱱᱚᱝᱠᱟᱱ ᱦᱩᱰᱤᱧ ᱢᱟᱪᱷᱟ ᱥᱟᱯᱲᱟᱣ ᱠᱤᱨᱤᱭᱟᱹ ᱟᱛᱟᱝ ᱟᱠᱷᱲᱟ ᱨᱮ ᱢᱩᱠᱷᱭᱚᱢᱚᱱᱛᱨᱤ ᱞᱟᱹᱭ ᱟᱠᱟᱫᱟ, ᱱᱤᱭᱟᱹ ᱚᱠᱛᱮ ᱠᱳᱨᱳᱱᱟ ᱟᱡᱟᱨ ᱴᱮᱠᱟᱣ ᱫᱟᱨᱟᱢ ᱜᱮ ᱢᱟᱨᱟᱝ ᱠᱟᱹᱢᱤ ᱠᱟᱱᱟ᱾ ᱡᱚᱛᱚᱢ ᱨᱟᱡᱽᱟᱹᱨᱤ ᱫᱚᱞ ᱠᱚ ᱥᱩᱞᱩᱠ ᱱᱤᱨᱟᱹᱭ ᱵᱟᱹᱡᱟᱹᱭ ᱫᱚᱦᱚ ᱥᱟᱶᱛᱮ ᱦᱤᱸᱥᱟᱹ ᱦᱤᱸᱥᱤ ᱠᱟᱹᱢᱤ ᱠᱷᱚᱱ ᱥᱟᱦᱟᱨᱮ ᱛᱟᱦᱮᱸ ᱨᱮᱭᱟᱜ ᱮ ᱫᱩᱫᱤᱞᱟ ᱠᱮᱫᱟ᱾ ᱦᱤᱸᱥᱟᱹᱞᱤᱭᱟᱹ ᱠᱟᱹᱢᱤ ᱨᱮ ᱡᱚᱯᱚᱲ ᱦᱚᱲ ᱪᱮᱛᱟᱱ ᱠᱚᱰᱨᱟ ᱵᱮᱵᱚᱥᱛᱷᱟ ᱦᱟᱛᱟᱣ ᱞᱟᱹᱜᱤᱫ ᱦᱚᱸ ᱩᱱᱤ ᱫᱚᱭ ᱥᱚᱱᱛᱚᱨ ᱟᱠᱟᱫ ᱠᱚᱣᱟ᱾ ᱥᱟᱯᱲᱟᱣ ᱟᱠᱷᱲᱟ ᱨᱮ ᱨᱟᱡᱽᱡᱚᱯᱟᱞ ᱡᱚᱜᱽᱫᱤᱯ ᱫᱷᱚᱱᱠᱷᱚᱲ ᱵᱷᱳᱴ ᱛᱟᱭᱚᱢ ᱦᱤᱸᱥᱟᱹ ᱦᱤᱸᱥᱤ ᱠᱟᱹᱢᱤ ᱦᱩᱭᱩᱜ ᱠᱟᱱ ᱠᱷᱟᱹᱛᱤᱨ ᱵᱮᱡᱟᱨ ᱥᱚᱫᱚᱨ ᱛᱩᱞᱩᱡ ᱞᱟᱹᱜᱤᱫ ᱯᱟᱹᱣᱲᱤ ᱦᱟᱛᱟᱣ ᱨᱮᱭᱟᱜ ᱱᱟᱣᱟ ᱥᱚᱨᱠᱟᱨ ᱴᱷᱮᱱ ᱮ ᱱᱮᱦᱚᱨ ᱟᱠᱟᱱᱟ᱾ ᱨᱟᱡᱽᱵᱷᱚᱵᱚᱱ ᱨᱮ ᱢᱩᱠᱷᱭᱚᱢᱚᱱᱛᱨᱤᱭᱟᱜ ᱠᱤᱨᱤᱭᱟᱹ ᱟᱛᱟᱝ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱚᱵᱷᱤᱥᱮᱠ ᱵᱚᱱᱫᱳᱯᱟᱫᱽᱫᱷᱟᱭ ᱟᱨ ᱯᱨᱚᱥᱟᱱᱛᱚ ᱠᱤᱥᱳᱨ᱾ ᱚᱱᱟ ᱪᱷᱟᱲᱟ ᱵᱤᱢᱟᱱ ᱵᱚᱱᱫᱳᱯᱟᱫᱽᱫᱷᱟᱭ, ᱥᱩᱵᱨᱚᱛᱚ ᱢᱩᱠᱷᱳᱯᱟᱫᱽᱫᱷᱟᱭ, ᱯᱟᱨᱛᱷᱚ ᱪᱚᱴᱴᱳᱯᱟᱫᱽᱫᱷᱟᱭ, ᱥᱩᱵᱨᱚᱛᱚ ᱵᱚᱠᱥᱤ, ᱥᱳᱣᱜᱚᱛᱚ ᱨᱟᱭ, ᱯᱷᱤᱨᱦᱟᱫ ᱦᱟᱠᱤᱢ, ᱥᱩᱫᱤᱯ ᱵᱚᱱᱫᱳᱯᱟᱫᱽᱫᱷᱟᱭ, ᱚᱵᱷᱤᱱᱮᱛᱟ ᱫᱮᱵᱽ ᱥᱟᱶᱛᱮ ᱠᱚᱝᱜᱨᱮᱥ ᱥᱟᱝᱥᱚᱫ ᱯᱨᱚᱫᱤᱯ ᱵᱷᱚᱴᱴᱟᱪᱟᱨᱡᱚ᱾ ᱨᱟᱡᱽᱵᱷᱚᱵᱚᱱ ᱨᱮᱭᱟᱜ ᱟᱠᱷᱲᱟ ᱢᱩᱪᱟᱹᱫ ᱠᱟᱛᱮ ᱢᱩᱠᱷᱭᱚᱢᱚᱱᱛᱨᱤ ᱫᱚ ᱥᱚᱡᱷᱮ ᱱᱚᱵᱟᱱᱱᱚᱭ ᱥᱮᱱ ᱮᱱᱟ᱾ ᱚᱸᱰᱮ ᱩᱱᱤ ᱫᱚ ᱢᱩᱠᱷᱤᱭᱟᱹ ᱥᱩᱛᱨᱮᱛ, ᱥᱚᱨᱟᱥᱴᱨᱚ ᱥᱩᱛᱨᱮᱛ, ᱯᱚᱱᱚᱛ ᱯᱩᱞᱤᱥ ᱨᱮᱱ ᱰᱤᱡᱤ ᱦᱟᱞᱚᱜ ᱥᱟᱥᱚᱱ ᱛᱟᱹᱨᱤ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ ᱥᱟᱢᱟᱝ ᱨᱮ ᱜᱨᱮᱱᱰ ᱜᱟᱨᱰ ᱚᱯᱷ ᱚᱱᱟᱨ ᱠᱚ ᱮᱢᱟᱫᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱩᱠᱷᱭᱚᱢᱚᱱᱛᱨᱤ ᱞᱮᱠᱟᱛᱮ ᱛᱮᱥᱟᱨ ᱫᱷᱟᱣ ᱞᱟᱹᱜᱤᱫ ᱠᱤᱨᱤᱭᱟᱹ ᱟᱛᱟᱝ ᱞᱟᱹᱜᱤᱫ ᱢᱚᱢᱚᱛᱟ ᱵᱮᱱᱟᱨᱡᱤ ᱥᱟᱨᱦᱟᱣ ᱮ ᱪᱟᱞ ᱟᱫᱮᱭᱟ᱾ ᱢᱤᱫ ᱴᱩᱭᱤᱴ ᱛᱟᱞᱟᱛᱮ ᱩᱱᱤ ᱫᱚ ᱱᱟᱣᱟ ᱢᱩᱠᱷᱭᱚᱢᱚᱱᱛᱨᱤ ᱥᱟᱹᱜᱩᱱ ᱟᱥᱤᱥ ᱮ ᱪᱟᱞ ᱟᱠᱟᱫᱮᱭᱟ᱾ ᱞᱟᱹᱭ ᱛᱚᱨᱟ ᱞᱮᱠ ᱠᱟᱱᱟ, ᱢᱚᱢᱚᱛᱟ ᱵᱮᱱᱟᱨᱡᱤ ᱫᱚ ᱫᱤᱥᱚᱢ ᱨᱮᱱ ᱫᱚᱥᱟᱨ ᱛᱤᱨᱞᱟᱹ ᱢᱩᱠᱷᱭᱚᱢᱚᱱᱛᱨᱤ, ᱡᱟᱦᱟᱸᱭ ᱫᱚ ᱞᱮᱛᱟᱲ ᱯᱮ ᱫᱷᱟᱣ ᱠᱷᱮᱢᱚᱛᱟ ᱨᱮᱭ ᱛᱟᱦᱮᱸᱭᱮᱱᱟ᱾ ᱵᱟᱲᱦᱟᱣ ᱪᱟᱞᱟᱜ ᱠᱟᱱ ᱠᱳᱨᱳᱱᱟ ᱴᱮᱠᱟ ᱫᱟᱨᱟᱢ ᱨᱮ ᱯᱚᱱᱚᱛ ᱥᱚᱨᱠᱟᱨ ᱜᱟᱯᱟ ᱠᱷᱚᱱᱟᱜ ᱞᱳᱠᱟᱞ ᱴᱨᱮᱱ ᱪᱟᱞᱟᱣ ᱵᱚᱱᱫᱚ ᱨᱮᱭᱟᱜ ᱮ ᱜᱚᱴᱟᱣ ᱟᱠᱟᱫᱟ᱾ ᱢᱩᱠᱷᱭᱚᱢᱚᱱᱛᱨᱤ ᱞᱮᱠᱟᱛᱮ ᱠᱤᱨᱤᱭᱟᱹ ᱟᱛᱟᱝ ᱛᱟᱭᱚᱢ ᱢᱚᱢᱚᱛᱟ ᱵᱮᱱᱟᱨᱡᱤ ᱛᱮᱦᱮᱧ ᱱᱚᱵᱟᱱᱱᱚ ᱨᱮ ᱠᱳᱨᱳᱱᱟ ᱦᱟᱞᱚᱛ ᱢᱚᱠᱟᱵᱤᱞᱟᱹ ᱨᱮ ᱪᱮᱫ ᱵᱮᱵᱚᱥᱛᱷᱟ ᱦᱟᱛᱟᱣᱚᱜᱼᱟ, ᱚᱱᱟ ᱞᱟᱹᱭᱛᱮ ᱯᱨᱚᱥᱟᱥᱚᱱ ᱨᱮᱱ ᱪᱮᱛᱟᱱ ᱛᱷᱚᱠ ᱨᱮᱱ ᱚᱯᱷᱤᱥᱟᱨ, ᱡᱷᱚᱛᱚᱢ ᱡᱮᱞᱟ ᱨᱮᱱ ᱡᱮᱞᱟ ᱥᱟᱥᱚᱱᱤᱭᱟᱹ, ᱥᱤᱨᱟᱹ ᱦᱚᱲᱢᱚ ᱥᱟᱶᱟᱨ ᱟᱫᱷᱤᱠᱟᱨᱤᱠ ᱟᱨ ᱯᱩᱞᱤᱥ ᱥᱩᱯᱟᱨ ᱠᱚ ᱥᱟᱶᱛᱮ ᱵᱷᱟᱨᱪᱩᱣᱟᱞ ᱫᱩᱯᱲᱩᱵ ᱨᱮ ᱥᱮᱞᱮᱫ ᱞᱮᱱᱟ᱾ ᱛᱟᱭᱚᱢ ᱛᱮ ᱩᱱᱤ ᱫᱚ ᱠᱷᱚᱵᱚᱨᱤᱭᱟᱹ ᱠᱚ ᱴᱷᱮᱱ ᱮ ᱥᱚᱫᱚᱨ ᱟᱠᱟᱫᱟ, ᱞᱚᱠᱰᱟᱣᱩᱱ ᱞᱟᱹᱭᱛᱮ ᱡᱟᱦᱟᱱ ᱵᱟᱝ ᱜᱚᱴᱟ ᱞᱮᱱ ᱨᱮᱦᱚᱸ ᱠᱳᱨᱳᱱᱟ ᱪᱷᱟᱨᱟᱣ ᱵᱟᱲᱦᱟᱣ ᱪᱟᱞᱟᱜ ᱠᱟᱱᱛᱮ ᱜᱟᱯᱟ ᱠᱷᱚᱱᱟᱜ ᱥᱟᱱᱟᱢ ᱥᱚᱨᱠᱟᱨᱤ ᱜᱟᱹᱰᱤ ᱜᱷᱚᱲᱟ ᱥᱟᱶᱛᱮ ᱢᱮᱴᱨᱳ ᱨᱮᱞ ᱦᱚᱸ ᱟᱫᱷᱮᱠ ᱜᱟᱱ ᱪᱟᱹᱞᱩ ᱛᱟᱦᱮᱱᱟ᱾ ᱚᱱᱟ ᱪᱷᱟᱲᱟ ᱵᱟᱜᱰᱳᱜᱽᱨᱟ, ᱚᱱᱰᱟᱞ ᱟᱨ ᱫᱚᱢᱫᱚᱢ ᱩᱰᱟᱹᱱ ᱜᱷᱟᱹᱴᱤ ᱟᱨ ᱥᱚᱲᱚᱠ ᱦᱚᱨᱛᱮ ᱡᱟᱦᱟᱸᱭ ᱮᱴᱟᱜ ᱯᱚᱱᱚᱛ ᱠᱷᱚᱱᱟᱜ ᱱᱚᱣᱟ ᱯᱚᱱᱚᱛ ᱛᱮᱠᱚ ᱵᱚᱞᱚᱱᱟ, ᱩᱱᱠᱩ ᱫᱚ 3 ᱢᱟᱦᱟ ᱢᱟᱲᱟᱝ ᱨᱮᱭᱟᱜ RT-PCR negative report ᱛᱟᱦᱮᱱ ᱡᱟᱹᱨᱩᱲᱟ᱾ ᱥᱟᱱᱟᱢ ᱞᱮᱠᱟᱱ ᱦᱟᱴ ᱵᱟᱡᱟᱨ ᱥᱮᱛᱟᱜ 7 ᱵᱟᱡᱟᱜ ᱠᱷᱚᱱᱟᱜ ᱵᱟᱹᱥᱭᱟᱹᱢ 10 ᱵᱟᱡᱟᱜ ᱫᱷᱟᱹᱵᱤᱡ ᱟᱨ ᱢᱟᱡᱟᱱ 5 ᱵᱟᱡᱟᱜ ᱠᱷᱚᱱᱟᱜ ᱥᱤᱸᱜᱟᱹᱲ 7 ᱵᱟᱡᱟᱜ ᱫᱷᱟᱹᱵᱤᱡ ᱠᱷᱩᱞᱟᱹᱣ ᱛᱟᱦᱮᱱᱟ᱾ ᱵᱮᱝᱠ ᱫᱚ ᱡᱷᱤᱡ ᱛᱟᱦᱮᱱᱟ ᱵᱟᱹᱥᱭᱟᱹᱢ 10 ᱵᱟᱡᱟᱜ ᱠᱷᱚᱱᱟᱜ 2 ᱵᱟᱡᱟᱜ ᱫᱷᱟᱹᱵᱤᱡ᱾ Shopping mall, swimming pool, cinema hall ᱢᱟᱲᱟᱝ ᱞᱮᱠᱟᱜᱮ ᱵᱚᱱᱫᱚ ᱛᱟᱦᱮᱱᱟ ᱢᱮᱱᱛᱮ ᱩᱱᱤ ᱫᱚᱭ ᱞᱟᱹᱭ ᱟᱠᱟᱫᱟ᱾ ᱥᱚᱱᱟ ᱨᱩᱯᱟᱹ ᱨᱮᱭᱟᱜ ᱫᱚᱠᱟᱱ ᱫᱚ 12 ᱵᱟᱡᱟᱜ ᱠᱷᱚᱱᱟᱜ 3 ᱵᱟᱡᱟᱜ ᱫᱷᱟᱹᱵᱤᱡ ᱡᱷᱤᱡ ᱛᱟᱦᱮᱱᱟ᱾ ᱥᱩᱯᱷᱚᱞ ᱵᱟᱝᱞᱟ ᱨᱮᱭᱟᱜ ᱥᱴᱚᱞ ᱵᱟᱲᱦᱟᱣᱚᱜᱼᱟ᱾ ᱥᱚᱨᱠᱟᱨᱤ ᱟᱨ ᱵᱮᱥᱚᱨᱠᱟᱨᱤ ᱚᱯᱷᱤᱥ ᱠᱚᱨᱮ ᱟᱫᱷᱮᱠ ᱠᱟᱹᱢᱤᱭᱟᱹ ᱟᱛᱮᱫ ᱚᱯᱷᱤᱥ ᱪᱟᱞᱟᱣ ᱦᱩᱭᱩᱜᱼᱟ᱾ ᱠᱳᱨᱳᱱᱟ ᱟᱹᱨᱤ ᱢᱟᱱᱟᱣ ᱵᱟᱛᱟᱣ ᱠᱟᱛᱮ ᱱᱤᱭᱟᱹ ᱥᱮᱨᱢᱟ ᱨᱮᱭᱟᱜ ᱨᱚᱵᱤᱱᱫᱨᱚ ᱡᱚᱭᱚᱱᱛᱤ ᱫᱚ ᱵᱷᱟᱨᱪᱩᱣᱟᱞ ᱦᱩᱭᱩᱜᱼᱟ ᱢᱮᱱᱛᱮ ᱦᱚᱸ ᱢᱩᱠᱷᱭᱚᱢᱚᱱᱛᱨᱤ ᱞᱟᱹᱭ ᱟᱠᱟᱫᱟ᱾ ᱡᱮᱞᱟ ᱡᱮᱞᱟ ᱨᱮ ᱠᱳᱵᱷᱤᱰ ᱣᱟᱨᱤᱭᱚᱨ ᱠᱞᱟᱵᱽ ᱛᱮᱭᱟᱨ ᱨᱮᱭᱟᱜ ᱯᱚᱨᱟᱢᱮᱥ ᱦᱚᱸ ᱢᱩᱠᱷᱭᱚᱢᱚᱱᱛᱨᱤ ᱫᱚᱭ ᱮᱢ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱵᱟᱹᱲᱛᱤ ᱪᱟᱞᱟᱜ ᱠᱟᱱᱟ, ᱚᱱᱟ ᱥᱟᱶ ᱥᱟᱶᱛᱮ ᱜᱚᱡ ᱨᱮᱭᱟᱜ ᱦᱟᱨ ᱦᱚᱸ ᱵᱟᱲᱦᱟᱣ ᱪᱟᱞᱟᱜ ᱠᱟᱱᱟ᱾ ᱛᱮᱦᱮᱧ ᱥᱮᱛᱟᱜ 8 ᱵᱟᱡᱟᱜ ᱦᱟᱹᱵᱤᱡ 24 ᱜᱷᱚᱱᱴᱟ ᱨᱮ ᱱᱟᱣᱟ ᱜᱟᱨᱛᱮ ᱟᱡᱟᱨ ᱨᱮᱠᱚ ᱯᱟᱲᱟᱣ ᱟᱠᱟᱱᱟ 3,82,315 ᱡᱚᱱᱟ᱾ ᱠᱮᱱᱫᱨᱤᱭᱚ ᱦᱚᱲᱢᱚ ᱥᱟᱶᱟᱨ ᱨᱤᱯᱳᱨᱴ ᱞᱮᱠᱟᱛᱮ ᱵᱟᱲᱟᱭ ᱠᱟᱱᱟ, ᱢᱤᱫ ᱫᱤᱱ ᱨᱮᱜᱮ 3780 ᱡᱚᱱᱟ ᱠᱚ ᱜᱚᱡ ᱟᱠᱟᱱᱟ, ᱡᱟᱦᱟᱸ ᱫᱚ ᱱᱮ ᱦᱟᱹᱵᱤᱡ ᱛᱮ ᱡᱚᱛᱚᱢ ᱠᱷᱚᱱ ᱰᱷᱮᱨ᱾ ᱱᱩᱠᱩ ᱦᱟᱞᱚ ᱜᱚᱡ ᱦᱚᱲᱟᱜ ᱞᱮᱠᱷᱟ ᱦᱩᱭᱱᱟ 2,26,188 ᱡᱚᱱᱟ᱾ ᱱᱤᱭᱟᱹ ᱚᱠᱛᱮ ᱪᱮᱴᱷᱟ ᱨᱩᱣᱟᱹᱲ ᱟᱠᱟᱱᱟ ᱠᱚ 3,38,440 ᱡᱚᱱᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱦᱚᱸ ᱠᱳᱨᱳᱱᱟ ᱪᱟᱞᱟᱣ ᱥᱟᱶᱛᱮ ᱜᱚᱡ ᱦᱚᱲᱟᱜ ᱞᱮᱠᱷᱟ ᱡᱟᱹᱥᱛᱤ ᱜᱮ ᱵᱟᱲᱦᱟᱣ ᱪᱟᱞᱟᱜ ᱠᱟᱱᱟ᱾ ᱯᱟᱨᱚᱢᱮᱱ 24 ᱜᱷᱚᱱᱴᱟ ᱨᱮ 17,639 ᱡᱚᱱᱟ ᱠᱚ ᱯᱟᱲᱟᱣ ᱟᱠᱟᱱᱟ᱾ ᱜᱚᱡ ᱟᱠᱟᱱᱟ ᱠᱚ 107 ᱡᱚᱱᱟ᱾ ᱦᱚᱲᱢᱚ ᱥᱟᱶᱟᱨ ᱨᱤᱯᱳᱨᱴ ᱞᱮᱠᱟᱛᱮ ᱩᱛᱛᱚᱨ 24 ᱯᱚᱨᱜᱚᱱᱟ ᱨᱮ 33 ᱡᱚᱱᱟ ᱟᱨ ᱠᱳᱞᱠᱟᱛᱟ ᱨᱮ 31 ᱡᱚᱱᱟ ᱠᱚ ᱜᱚᱡ ᱟᱠᱟᱱᱟ᱾ ᱳᱰᱤᱥᱟ ᱯᱚᱱᱚᱛ ᱨᱮ ᱛᱮᱦᱮᱧ ᱠᱷᱚᱱᱟᱜ 14 ᱢᱟᱦᱟ ᱨᱮᱭᱟᱜ ᱞᱚᱠᱰᱟᱣᱩᱱ ᱮᱦᱚᱵ ᱟᱠᱟᱱᱟ᱾ ᱦᱚᱞᱟ ᱯᱚᱱᱚᱛ ᱨᱮ ᱱᱟᱣᱟ ᱜᱟᱨᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ 8216 ᱡᱚᱱᱟ᱾ ᱠᱳᱨᱳᱱᱟ ᱪᱷᱟᱨᱟᱣ ᱨᱮᱭᱟᱜ ᱯᱳᱭᱞᱳ ᱥᱮᱡ ᱫᱤᱱᱟᱹᱢ 4 ᱠᱷᱚᱱᱟᱜ 5000 ᱦᱚᱲ ᱴᱷᱮᱱ ᱠᱳᱨᱳᱱᱟ ᱪᱷᱟᱨᱟᱜ ᱠᱟᱱ ᱛᱟᱦᱮᱸ ᱠᱟᱱᱟ, ᱢᱮᱱᱠᱷᱟᱱ ᱠᱳᱨᱳᱱᱟ ᱨᱮᱭᱟᱜ ᱫᱚᱥᱟᱨ ᱫᱷᱟᱯᱠᱟᱣ ᱨᱮ ᱫᱤᱱᱟᱹᱢ 8000 ᱮ ᱯᱟᱨᱚᱢ ᱟᱠᱟᱱᱟ᱾ ᱱᱟᱣᱟ ᱜᱟᱨᱛᱮ ᱠᱚᱰᱨᱟ ᱥᱟᱺᱦᱤᱡ ᱞᱚᱠᱰᱟᱣᱩᱱ ᱥᱟᱯᱲᱟᱣ ᱠᱟᱱᱟ᱾ ᱚᱸᱰᱮᱱ ᱦᱚᱲ ᱠᱚ ᱚᱲᱟᱜ ᱠᱷᱚᱱᱟᱜ 500 ᱢᱤᱴᱟᱨ ᱥᱟᱺᱜᱤᱧ ᱠᱷᱚᱱᱟᱜ ᱥᱮᱛᱟᱜ 6 ᱵᱟᱡᱟᱜ ᱠᱷᱚᱱᱟᱜ ᱛᱤᱠᱤᱱ ᱦᱟᱹᱵᱤᱡ ᱞᱟᱹᱜᱤᱢᱟᱱᱟᱜ ᱡᱤᱱᱤᱥ ᱠᱚ ᱠᱤᱨᱤᱧ ᱫᱟᱲᱮᱭᱟᱜᱼᱟ᱾ ᱯᱮᱴᱨᱳᱞ ᱯᱟᱢᱯ, ᱤᱥᱤᱱ ᱟᱨᱚ ᱜᱮᱥ, ᱮᱴᱤᱮᱢ ᱟᱨ ᱯᱳᱥᱴ ᱚᱯᱷᱤᱥ ᱮᱢᱟᱱ ᱫᱚ ᱞᱚᱠᱰᱟᱣᱩᱱ ᱠᱷᱚᱱᱟᱜ ᱪᱷᱟᱹᱲ ᱠᱚ ᱮᱢ ᱟᱠᱟᱫᱟ᱾ ᱱᱚᱛᱮ ᱵᱤᱦᱟᱨ ᱥᱚᱨᱠᱟᱨ ᱦᱚᱸ ᱯᱚᱱᱚᱛ ᱨᱮ ᱠᱳᱨᱳᱱᱟ ᱪᱷᱟᱨᱟᱣ ᱵᱟᱹᱲᱛᱤ ᱪᱟᱞᱟᱜ ᱠᱟᱱ ᱠᱷᱟᱹᱛᱤᱨ ᱛᱮᱦᱮᱧ ᱠᱷᱚᱱᱟᱜ 15 ᱢᱮ ᱦᱟᱹᱵᱤᱡ ᱯᱩᱨᱟᱹ ᱞᱚᱠᱰᱟᱣᱩᱱ ᱮ ᱩᱪᱷᱟᱹᱱ ᱥᱚᱫᱚᱨ ᱟᱠᱟᱫᱟ᱾ ᱢᱩᱠᱷᱭᱚᱢᱚᱱᱛᱨᱤ ᱱᱤᱛᱤᱥ ᱠᱩᱢᱟᱨ ᱟᱡᱟᱜ ᱢᱚᱱᱛᱨᱤ ᱢᱟᱰᱮᱨ ᱨᱮᱱ ᱥᱚᱦᱮᱫ ᱠᱚ ᱥᱟᱶ ᱫᱩᱯᱲᱩᱵ ᱛᱟᱭᱚᱢ ᱦᱚᱞᱟ ᱢᱤᱫ ᱴᱩᱭᱤᱴ ᱛᱟᱞᱟᱛᱮ ᱱᱚᱣᱟ ᱠᱷᱚᱵᱚᱨ ᱮ ᱞᱟᱹᱭ ᱥᱚᱫᱚᱨ ᱟᱠᱟᱫᱟ᱾ ᱛᱚᱵᱮ ᱴᱤᱠᱟᱹ ᱮᱢ ᱛᱟᱞᱢᱟ, ᱵᱮᱝᱠ ᱟᱨ ᱮᱴᱟᱜ ᱞᱟᱹᱜᱤᱢᱟᱱᱟᱜ ᱡᱤᱱᱤᱥ ᱯᱟᱹᱛᱤ ᱪᱮᱛᱟᱱ ᱫᱚ ᱪᱷᱟᱹᱲ ᱮᱢ ᱟᱠᱟᱱᱟ᱾ ᱥᱚᱨᱠᱟᱨᱤ ᱵᱮᱥᱚᱨᱠᱟᱨᱤ ᱚᱯᱷᱤᱥ ᱠᱟᱪᱷᱟᱹᱨᱤ ᱵᱚᱱᱫᱚ ᱛᱟᱦᱮᱸᱱ ᱨᱮᱦᱚᱸ ᱨᱮᱥᱚᱱ, ᱛᱚᱣᱟ, ᱥᱚᱵᱽᱡᱤ, ᱡᱤᱞ ᱦᱟᱹᱠᱩ ᱫᱚᱠᱟᱱ ᱫᱚ ᱥᱮᱛᱟᱜ 7 ᱵᱟᱡᱟᱜ ᱠᱷᱚᱱᱟᱜ ᱵᱟᱹᱥᱭᱟᱹᱢ 10 ᱵᱟᱡᱟᱜ ᱫᱷᱟᱹᱵᱤᱡ ᱡᱷᱤᱡ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱮᱢᱤᱞᱤ ᱦᱮᱢᱵᱽᱨᱚᱢ᱾ ᱞᱟᱜᱽᱲᱮ ᱥᱮᱨᱮᱧ ᱯᱮ ᱟᱸᱡᱚᱢ ᱠᱮᱫᱟ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱜᱟᱭᱟᱱ ᱠᱟᱹᱨᱤᱜᱚᱞ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱡᱚᱢᱟᱫᱟᱨ ᱠᱤᱥᱠᱩ᱾ ᱜᱩᱨᱩ ᱜᱚᱢᱠᱮᱭᱟᱜ ᱯᱳᱭᱞᱳ ᱜᱟᱭᱟᱱ ᱫᱚ ᱵᱤᱫᱩ ᱪᱟᱸᱫᱟᱱ᱾ ᱱᱚᱣᱟ ᱜᱟᱭᱟᱱ ᱨᱮᱜᱮ ᱜᱟᱭᱟᱱ ᱠᱟᱹᱨᱤᱜᱚᱞ ᱨᱚᱜᱷᱩᱱᱟᱛᱷ ᱢᱩᱨᱢᱩᱣᱟᱜ ᱩᱨᱩᱢ ᱫᱚ ᱟᱹᱰᱤ ᱛᱮᱫ ᱜᱮᱵᱚᱱ ᱧᱟᱢᱟ᱾ ᱵᱤᱫᱩ ᱪᱟᱸᱫᱟᱱ ᱜᱟᱭᱟᱱ ᱫᱚ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱚᱞᱪᱤᱠᱤ ᱯᱟᱥᱱᱟᱣ ᱠᱟᱹᱢᱤ ᱨᱮ ᱡᱮᱠᱷᱚᱱ ᱡᱚᱦᱚᱲᱮ ᱛᱟᱦᱮᱸ ᱠᱟᱱᱟ, ᱩᱱᱜᱮ ᱱᱚᱣᱟ ᱜᱟᱭᱟᱱ ᱨᱮ ᱥᱮᱨᱢᱟ ᱨᱮᱱ ᱠᱩᱠᱢᱩ ᱧᱟᱢ ᱠᱚᱲᱟ ᱵᱚᱸᱜᱟ ᱟᱨ ᱠᱩᱲᱤ ᱵᱚᱸᱜᱟ ᱠᱤᱱ ᱢᱟᱹᱱᱢᱤ ᱛᱟᱞᱟᱨᱮ ᱮᱱᱮᱡ ᱥᱮᱨᱮᱧ ᱞᱟᱹᱜᱤᱫ ᱮ ᱟᱬᱜᱚ ᱟᱹᱜᱩ ᱞᱮᱫ ᱠᱤᱱᱟ᱾ ᱫᱷᱟᱹᱨᱛᱤ ᱨᱮ ᱱᱩᱠᱤᱱ ᱵᱚᱸᱜᱟ ᱫᱚ ᱢᱟᱹᱱᱢᱤᱭᱟᱜ ᱨᱩᱯ ᱠᱤᱱ ᱦᱟᱛᱟᱣ ᱟᱠᱟᱫ ᱛᱮ ᱢᱟᱹᱱᱢᱤ ᱞᱮᱠᱟ ᱠᱤᱱ ᱠᱟᱹᱢᱤ ᱟᱠᱟᱫᱟ, ᱨᱟᱜ ᱨᱚᱫᱷᱚᱱ ᱟᱠᱟᱫᱟ ᱠᱤᱱ᱾ ᱱᱩᱠᱤᱱ ᱠᱟᱡᱟᱠ ᱵᱚᱸᱜᱟ, ᱫᱟᱲᱮ ᱵᱚᱸᱜᱟ, ᱫᱷᱟᱹᱨᱛᱤ ᱨᱮᱱ ᱢᱟᱹᱱᱢᱤ ᱥᱟᱶᱦᱟ ᱠᱟᱠᱚ ᱞᱟᱹᱜᱤᱫ ᱜᱮ ᱢᱟᱹᱱᱢᱤ ᱨᱩᱯ ᱛᱮ ᱢᱟᱹᱱᱢᱤ ᱛᱟᱞᱟ ᱨᱮᱠᱤᱱ ᱩᱯᱨᱩᱢ ᱟᱠᱟᱱᱟ᱾ ᱟᱵᱚ ᱦᱚᱲᱟᱜ ᱫᱚ ᱵᱚᱸᱜᱟ ᱵᱩᱨᱩ ᱪᱮᱛᱟᱱ ᱨᱮ ᱫᱚᱢᱮ ᱜᱮ ᱯᱟᱹᱛᱭᱟᱹᱣ ᱢᱮᱱᱟᱜ ᱛᱟᱵᱚᱱᱟ᱾ ᱟᱫᱚ ᱯᱚᱱᱰᱤᱛ ᱫᱚ ᱚᱞᱪᱤᱠᱤ ᱪᱮᱛᱟᱱ ᱨᱮ ᱜᱟᱹᱦᱤᱨ ᱯᱟᱹᱛᱭᱟᱹᱣ ᱟᱹᱜᱩ ᱦᱚᱪᱚᱭ ᱞᱟᱹᱜᱤᱫ ᱜᱮ ᱱᱩᱠᱤᱱ ᱵᱤᱫᱩ ᱪᱟᱸᱫᱟᱱ ᱛᱟᱹᱠᱤᱱ ᱫᱚ ᱟᱭᱟᱜ ᱵᱤᱫᱩ ᱪᱟᱸᱫᱟᱱ ᱜᱟᱭᱟᱱ ᱨᱮᱱ ᱱᱟᱭᱚᱠ ᱱᱟᱭᱤᱠᱟ ᱞᱮᱠᱟᱛᱮᱭ ᱟᱬᱜᱚ ᱠᱮᱫ ᱠᱤᱱᱟ᱾ ᱵᱤᱫᱩ ᱫᱚ ᱢᱟᱹᱱᱢᱤ ᱵᱤᱫᱩ ᱪᱤᱱᱛᱮ ᱵᱩᱨᱩ ᱨᱮᱱ ᱢᱮᱱᱮᱠ ᱵᱟᱦᱟᱜᱟᱲ ᱨᱮᱱ ᱵᱚᱸᱜᱟ ᱠᱚᱝᱠᱟ ᱞᱮᱠᱟᱛᱮᱭ ᱩᱯᱮᱞ ᱮᱱᱟ᱾ ᱟᱨ ᱪᱟᱸᱫᱟᱱ ᱫᱚ ᱪᱟᱭᱜᱟᱲ ᱢᱟᱹᱡᱷᱤ ᱦᱚᱯᱚᱱ ᱮᱨᱟ ᱨᱩᱯ ᱛᱮ ᱢᱟᱹᱡᱷᱤ ᱚᱲᱟᱜ ᱨᱮ ᱴᱷᱟᱶ ᱮ ᱦᱟᱛᱟᱣ ᱠᱮᱫᱟ᱾ ᱨᱚᱜᱷᱩᱱᱟᱛᱷ ᱢᱩᱨᱢᱩ ᱪᱟᱭᱜᱟᱲ ᱢᱟᱱᱜᱟᱲ ᱨᱮᱱ ᱦᱚᱲ ᱠᱚᱣᱟᱜ ᱛᱳᱯᱳᱫ ᱛᱟᱯᱟᱢ ᱠᱷᱟᱹᱯᱟᱹᱨᱤ ᱛᱟᱞᱟᱨᱮ ᱵᱤᱫᱩ ᱪᱟᱸᱫᱟᱱ ᱛᱟᱹᱠᱤᱱᱮ ᱠᱷᱚᱸᱡᱟ ᱠᱮᱫ ᱠᱤᱱᱟ᱾ ᱵᱤᱫᱩ ᱪᱟᱸᱫᱟᱱ ᱛᱟᱹᱠᱤᱱᱟᱜ ᱫᱩᱞᱟᱹᱲ ᱫᱩᱯᱩᱞᱟᱹᱲ, ᱨᱚᱲ ᱞᱟᱸᱫᱟ, ᱮᱱᱮᱡ ᱥᱮᱨᱮᱧ ᱛᱟᱞᱟᱛᱮ ᱱᱩᱠᱤᱱᱟᱜ ᱱᱩᱱᱟᱹᱜ ᱜᱟᱹᱦᱤᱨ ᱫᱩᱞᱟᱹᱲ ᱮ ᱥᱤᱨᱡᱟᱹᱣ ᱠᱮᱫᱟ ᱡᱮ ᱦᱚᱲ ᱠᱚ ᱵᱟᱹᱣᱞᱟᱹᱣ ᱪᱟᱵᱟᱭᱮᱱᱟ᱾ ᱵᱤᱫᱩ ᱠᱚᱝᱠᱟ ᱚᱱᱛᱚᱨ ᱜᱟᱹᱦᱤᱨ ᱥᱮᱨᱮᱧ ᱛᱮ, ᱫᱩᱞᱟᱹᱲ ᱛᱮ ᱪᱟᱸᱫᱟᱱᱟᱜ ᱡᱤᱣᱤ ᱢᱚᱰᱚᱜ ᱢᱚᱰᱚᱜ ᱞᱚ ᱮᱦᱚᱵ ᱮᱱ ᱛᱟᱭᱟ᱾ ᱤᱱᱟᱹ ᱛᱟᱞᱟ ᱨᱮᱜᱮ ᱪᱟᱹᱭᱜᱟᱲ ᱪᱟᱢᱯᱟᱜᱟᱲ ᱨᱮᱱ ᱦᱚᱲ ᱠᱚᱣᱟᱜ ᱠᱷᱟᱹᱯᱟᱹᱨᱤ ᱛᱟᱯᱟᱢ ᱨᱮ ᱵᱤᱫᱩ ᱪᱟᱸᱫᱟᱱ ᱛᱟᱹᱠᱤᱱ ᱫᱟᱱᱟᱝ ᱠᱷᱚᱱ ᱩᱱᱠᱩ ᱥᱟᱶᱦᱟ ᱥᱚᱡᱷᱮ ᱠᱚ ᱞᱟᱹᱜᱤᱫ ᱠᱤᱱ ᱨᱤᱠᱟᱹ ᱟᱠᱟᱫᱟ᱾ ᱟᱹᱠᱤᱱᱟᱜ ᱟᱯᱟᱫ ᱟᱨ ᱧᱟᱯᱟᱢ ᱛᱟᱞᱟᱛᱮ ᱚᱞᱪᱤᱠᱤ ᱜᱟᱨ ᱪᱤᱛᱟᱹᱨ ᱯᱟᱥᱱᱟᱣ ᱨᱮᱱᱟᱜ ᱪᱟᱭᱜᱟᱲ ᱪᱟᱢᱯᱟᱜᱟᱲ ᱨᱮᱱ ᱢᱟᱹᱱᱢᱤ ᱠᱚ ᱛᱟᱞᱟᱨᱮ ᱠᱤᱱ ᱟᱹᱜᱩ ᱟᱠᱟᱫᱟ᱾ ᱢᱤᱫ ᱡᱚᱠᱷᱮᱡ ᱫᱚ ᱪᱟᱭᱜᱟᱲ ᱢᱟᱱᱜᱟᱲ ᱦᱚᱲ ᱠᱚ ᱥᱟᱶᱦᱟ ᱟᱠᱟᱱᱟ, ᱥᱚᱡᱷᱮ ᱟᱠᱟᱱᱟ, ᱯᱮᱲᱟ ᱟᱠᱟᱱᱟ᱾ ᱵᱤᱫᱩ ᱪᱟᱸᱫᱟᱱ ᱛᱟᱹᱠᱤᱱ ᱠᱤᱱ ᱧᱟᱯᱟᱢ ᱟᱠᱟᱱᱟ᱾ ᱵᱤᱫᱩ ᱪᱟᱸᱫᱟᱱ ᱵᱚᱸᱜᱟ ᱨᱮᱱᱟᱜ ᱯᱟᱹᱛᱭᱟᱹᱣ, ᱪᱤᱠᱤ ᱨᱮᱱᱟᱜ ᱯᱟᱹᱛᱭᱟᱹᱣ ᱢᱟᱹᱱᱢᱤ ᱠᱚ ᱛᱟᱞᱟᱨᱮ ᱜᱟᱹᱫᱭᱟᱹᱣ ᱦᱚᱴᱚ ᱠᱟᱛᱮ ᱟᱨᱦᱚᱸ ᱥᱮᱨᱢᱟ ᱪᱚᱴ ᱛᱮᱠᱤᱱ ᱨᱟᱠᱟᱵ ᱪᱟᱞᱟᱣ ᱟᱠᱟᱱᱟ᱾ ᱯᱚᱱᱰᱤᱛ ᱜᱚᱢᱠᱮ ᱨᱚᱜᱷᱩᱱᱟᱛᱷ ᱢᱩᱨᱢᱩ ᱡᱟᱦᱟᱸ ᱛᱤᱱᱟᱹᱜ ᱜᱟᱭᱟᱱ ᱯᱩᱛᱷᱤ ᱚᱞ ᱟᱠᱟᱫᱟ, ᱧᱮᱞᱚᱜᱼᱟ ᱡᱷᱚᱛᱚ ᱜᱮ ᱥᱟᱶᱛᱟ ᱨᱮᱱᱟᱜ ᱠᱮᱴᱮᱡ ᱵᱷᱤᱛ ᱪᱮᱛᱟᱱ ᱨᱮ ᱟᱭᱟᱜ ᱜᱟᱭᱟᱱᱮ ᱜᱟᱹᱛᱷᱱᱤ ᱨᱟᱠᱟᱵ ᱟᱠᱟᱫᱟ᱾ ᱦᱚᱲ ᱟᱛᱳ, ᱟᱛᱳ ᱨᱮᱱ ᱠᱷᱟᱢ ᱠᱷᱩᱱᱴᱤ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ ᱮᱢᱟᱱ ᱟᱛᱳ ᱨᱮᱱ ᱠᱷᱟᱢ ᱠᱷᱩᱱᱴᱤ ᱚᱠᱚᱭ ᱦᱚᱸ ᱵᱟᱫ ᱠᱟᱛᱮ ᱟᱭᱟᱜ ᱜᱟᱭᱟᱱ ᱫᱚ ᱵᱟᱭ ᱜᱟᱜ ᱟᱠᱟᱫᱟ᱾ ᱠᱟᱡᱮ ᱛᱮ ᱧᱮᱞᱚᱜᱼᱟ, ᱜᱩᱨᱩ ᱜᱚᱢᱠᱮ ᱫᱚ ᱟᱹᱰᱤ ᱢᱟᱨᱟᱝ ᱥᱟᱶᱛᱟ ᱟᱹᱠᱤᱞᱟᱱ ᱦᱚᱲᱮ ᱛᱟᱦᱮᱸ ᱠᱟᱱᱟ᱾ ᱟᱨᱦᱚᱸ ᱮᱠᱮᱱ ᱚᱱᱟ ᱫᱚ ᱵᱟᱝ, ᱜᱟᱭᱟᱱ ᱜᱟᱹᱠᱷᱩᱲᱤᱭᱟᱹ ᱦᱤᱥᱟᱹᱵ ᱛᱮ ᱟᱹᱰᱤ ᱟᱹᱰᱤ ᱢᱟᱨᱟᱝ ᱥᱮᱨᱮᱧ ᱨᱩᱥᱤᱠᱟ ᱦᱚᱸᱭ ᱛᱟᱦᱮᱸ ᱠᱟᱱᱟ᱾ ᱤᱱᱟᱹᱛᱮ ᱧᱮᱞᱚᱜᱼᱟ, ᱨᱚᱜᱷᱩᱱᱟᱛᱷ ᱢᱩᱨᱢᱩ ᱵᱤᱫᱩ ᱪᱟᱸᱫᱟᱱ ᱯᱩᱛᱷᱤ ᱨᱮ ᱢᱤᱫ ᱴᱷᱮᱱᱮ ᱞᱟᱹᱭᱫᱟ, "ᱠᱚᱪᱟ ᱠᱚᱱᱟᱴ ᱵᱟᱦᱟᱢ ᱢᱚᱦᱮ, ᱦᱟᱭᱨᱮ ᱵᱟᱦᱟ ᱫᱟᱱᱟᱝ ᱨᱮᱜᱮᱢ ᱛᱟᱦᱮᱸᱭᱮᱱ᱾ ᱵᱟᱦᱟᱭᱤᱡ ᱫᱚᱭ ᱵᱟᱰᱟᱭ ᱞᱮᱢ ᱨᱮᱥᱮᱫ, ᱵᱟᱦᱟ ᱫᱚᱭ ᱜᱚᱫᱟ, ᱦᱟᱭᱨᱮ ᱵᱟᱦᱟᱢ ᱜᱚᱥᱚ ᱜᱤᱰᱤᱜᱼᱟ᱾" ᱦᱟᱭᱨᱮ, ᱛᱤᱱ ᱢᱟᱨᱟᱝ ᱠᱩᱲᱤ ᱦᱚᱯᱚᱱᱟᱜ ᱛᱤᱱᱟᱹᱜ ᱜᱟᱹᱦᱤᱨ ᱨᱮᱱᱟᱜ ᱠᱟᱛᱷᱟᱭ ᱯᱷᱚᱴᱮᱞ ᱨᱟᱠᱟᱵ ᱟᱠᱟᱫᱟ᱾ ᱪᱟᱭᱜᱟᱲ ᱯᱟᱦᱴᱟ ᱨᱮ, ᱵᱩᱨᱩ ᱟᱲᱮ ᱡᱟᱨᱟ ᱨᱮ, ᱵᱟᱦᱟ ᱜᱟᱲ ᱨᱮ ᱪᱟᱸᱫᱟᱱ ᱟᱨ ᱨᱩᱯᱟᱹᱞ ᱛᱟᱹᱠᱤᱱ ᱡᱚᱠᱷᱚᱱ ᱠᱤᱱ ᱫᱟᱬᱟᱱ ᱠᱟᱱᱟ, ᱩᱱ ᱚᱠᱛᱚ ᱜᱟᱛᱮ ᱠᱩᱲᱤ ᱠᱤᱱ ᱥᱮᱨᱮᱧ ᱛᱟᱞᱟᱛᱮ ᱢᱚᱱᱮᱨ ᱠᱟᱛᱷᱟ ᱠᱤᱱ ᱯᱷᱚᱴᱮ ᱨᱟᱠᱟᱵᱮᱫ ᱛᱟᱹᱠᱤᱱᱟ᱾ ᱪᱟᱸᱫᱟᱱ ᱟᱨ ᱨᱩᱯᱟᱹᱞ ᱫᱚ ᱜᱟᱛᱮ ᱠᱩᱲᱤ, ᱵᱟᱱᱟ ᱦᱚᱲ ᱜᱮᱠᱤᱱ ᱦᱟᱨᱟ ᱡᱷᱟᱢᱟᱴ ᱟᱠᱟᱱᱟ᱾ ᱢᱮᱱᱠᱷᱟᱱ ᱢᱚᱱᱮ ᱛᱤᱨᱯᱤᱛ, ᱨᱚᱲ ᱞᱟᱸᱫᱟ ᱦᱚᱲ ᱫᱚ ᱵᱟᱹᱱᱩᱜ ᱠᱚ ᱛᱟᱹᱠᱤᱱᱟ᱾ ᱟᱨ ᱚᱱᱟ ᱡᱟᱞᱟ ᱛᱮᱜᱮ ᱚᱱᱠᱟᱱ ᱡᱩᱣᱟᱹᱱᱤ ᱡᱟᱞᱟ ᱨᱮᱱᱟᱜ ᱢᱚᱱᱮᱨ ᱠᱟᱛᱷᱟ ᱚᱱᱠᱟ ᱟᱯᱟᱞᱦᱮᱫ ᱛᱮ ᱥᱮᱨᱮᱧ ᱛᱟᱞᱟᱛᱮ ᱠᱤᱱ ᱯᱷᱚᱴᱮᱞ ᱨᱟᱠᱟᱵ ᱟᱠᱟᱫᱟ᱾ ᱟᱨᱦᱚᱸ ᱧᱮᱞᱚᱜᱼᱟ, ᱜᱟᱭᱟᱱ ᱜᱟᱹᱠᱷᱩᱲᱤᱭᱟᱹ ᱨᱚᱜᱷᱩᱱᱟᱛᱷ ᱢᱩᱨᱢᱩ ᱡᱚᱠᱷᱚᱱ ᱟᱭᱟᱜ ᱡᱷᱟᱨᱱᱟ ᱠᱚᱞᱚᱢ ᱛᱮ ᱵᱤᱫᱩ ᱟᱨ ᱪᱟᱸᱫᱟᱱ ᱛᱟᱹᱠᱤᱱᱟᱜ ᱢᱚᱱᱮ ᱢᱚᱱᱮ ᱡᱤᱣᱤ ᱡᱤᱣᱤ ᱛᱚᱯᱚᱞᱮᱫ ᱛᱟᱹᱠᱤᱱᱟ, ᱮᱱᱮᱡ ᱥᱮᱨᱮᱧ, ᱨᱚᱲ ᱞᱟᱸᱫᱟ ᱩᱞ ᱵᱤᱞᱤ ᱞᱮᱠᱟ ᱜᱟᱵᱮ ᱟᱠᱟᱱ ᱛᱟᱹᱠᱤᱱᱟ, ᱜᱷᱟᱱᱴᱟ ᱟᱸᱡᱮᱫ ᱜᱩᱲ ᱞᱮᱠᱟᱜᱮ ᱜᱟᱲᱚ ᱟᱠᱟᱱᱟ, ᱩᱱᱜᱮ ᱜᱟᱭᱟᱱ ᱜᱟᱹᱠᱷᱩᱲᱤᱭᱟᱹ ᱢᱩᱨᱢᱩ ᱜᱚᱢᱠᱮ ᱨᱮᱱ ᱢᱟᱹᱱᱢᱤ ᱛᱚᱝ ᱵᱤᱫᱩ ᱫᱩᱞᱟᱹᱲ ᱯᱮᱨᱮᱡ ᱥᱤᱵᱤᱞ ᱨᱟᱦᱟᱛᱮ ᱟᱭᱤᱡ ᱢᱚᱱ ᱡᱩᱨᱤ ᱪᱟᱸᱫᱟᱱ ᱫᱤᱥᱟᱹ ᱠᱟᱛᱮ ᱵᱟᱱᱟᱢ ᱟᱛᱮ ᱥᱮᱨᱮᱧ ᱟᱠᱟᱫᱟ᱾ ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱡᱤᱣᱤ ᱟᱫᱟᱜ ᱜᱟᱛᱮᱧ ᱦᱚᱲᱢᱚ ᱟᱫᱟᱜ᱾ ᱦᱚᱭ ᱥᱤᱛᱩᱝ ᱨᱮᱸᱜᱮᱡ ᱛᱮᱛᱟᱝ ᱫᱮᱭᱟᱜ ᱞᱮᱠᱟ, ᱥᱤᱵᱤᱞᱟᱢᱟᱹᱧ ᱜᱟᱛᱮᱧ ᱥᱤᱵᱤᱞᱟᱢᱟᱹᱧ᱾ ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱡᱤᱣᱤ ᱟᱫᱟᱜ ᱜᱟᱛᱮᱧ ᱦᱚᱲᱢᱚ ᱟᱫᱟᱜ᱾ ᱮᱱᱮᱡ ᱥᱮᱨᱮᱧ ᱜᱟᱛᱮᱧ ᱦᱮᱥᱮᱡ ᱥᱮᱠᱮᱡ ᱠᱟᱥᱟᱜ ᱞᱮᱠᱟ, ᱥᱤᱵᱤᱞᱟᱹᱢᱟᱹᱧ ᱜᱟᱛᱮᱧ ᱥᱤᱵᱤᱞᱟᱹᱢᱟᱹᱧ, ᱡᱤᱣᱤ ᱟᱫᱟᱜ ᱜᱟᱛᱮᱧ ᱦᱚᱲᱢᱚ ᱟᱫᱟᱜ᱾ ᱱᱩᱱᱟᱹᱜ ᱢᱚᱡᱽ, ᱱᱩᱱᱟᱹᱜ ᱥᱤᱵᱤᱞ, ᱱᱩᱱᱟᱹᱜ ᱥᱚᱲᱚᱢ, ᱱᱩᱱᱟᱹᱜ ᱜᱟᱹᱦᱤᱨ ᱫᱩᱞᱟᱹᱲ ᱨᱮᱱᱟᱝ ᱠᱟᱛᱷᱟ ᱫᱚ ᱥᱚᱨᱮᱥ ᱜᱟᱭᱟᱱᱤᱭᱟᱹ, ᱜᱟᱹᱠᱷᱩᱲᱤᱭᱟᱹ ᱦᱟᱹᱣᱥᱤ ᱴᱷᱮᱱ ᱠᱷᱚᱱ ᱜᱮ ᱪᱷᱚᱞᱠᱟᱣ ᱩᱰᱩᱠ ᱫᱟᱲᱮᱭᱟᱜᱼᱟ᱾ ᱟᱨ ᱩᱱᱤ ᱫᱚ ᱡᱚᱦᱟᱨᱟᱭ ᱜᱟᱭᱟᱱ ᱜᱟᱹᱠᱷᱩᱲᱤᱭᱟᱹ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ᱾ ᱱᱩᱭ ᱟᱹᱠᱤᱞᱟᱱ ᱜᱟᱭᱟᱱ ᱜᱟᱹᱠᱷᱩᱲᱤᱭᱟᱹᱣᱟᱜ ᱡᱷᱟᱨᱱᱟ ᱠᱚᱞᱚᱢ ᱫᱚ ᱵᱟᱝ ᱛᱷᱤᱨ ᱟᱠᱟᱱᱟ᱾ ᱟᱨᱦᱚᱸᱭ ᱚᱞ ᱠᱮᱫᱟ ᱠᱷᱮᱨᱣᱟᱲ ᱵᱤᱨ ᱞᱮᱠᱟᱱ ᱜᱟᱭᱟᱱ ᱯᱩᱛᱷᱤ᱾ ᱢᱟᱹᱱᱢᱤ ᱟᱨ ᱫᱟᱹᱱᱢᱤ ᱠᱚᱣᱟᱜ ᱛᱳᱯᱳᱫ ᱛᱟᱯᱟᱢ ᱧᱮᱯᱮᱫ ᱤᱫᱤ ᱠᱟᱛᱮ ᱜᱟᱜ ᱜᱟᱵᱟᱱ ᱛᱟᱞᱟᱛᱮ ᱨᱚᱜᱷᱩᱱᱟᱛᱷ ᱢᱩᱨᱢᱩ ᱥᱟᱱᱛᱟᱲ ᱥᱟᱶᱛᱟ ᱨᱮ ᱢᱤᱫ ᱪᱚᱢᱚᱠ ᱜᱮᱭ ᱥᱤᱨᱡᱟᱹᱣ ᱠᱮᱫᱟ᱾ ᱛᱤᱥ ᱥᱮᱫᱟᱭ ᱨᱮᱪᱚ ᱢᱤᱫ ᱡᱚᱠᱷᱚᱡ ᱢᱟᱹᱱᱢᱤ ᱠᱚ ᱫᱚᱢᱮ ᱜᱮᱠᱚ ᱵᱟᱹᱰ ᱞᱮᱱᱟ᱾ ᱩᱱᱨᱮ ᱟᱹᱰᱤ ᱢᱟᱹᱱᱢᱤ ᱜᱮ ᱫᱷᱚᱨᱚᱢ ᱵᱟᱝ ᱠᱚ ᱢᱟᱱᱟᱣ ᱵᱟᱛᱟᱣ ᱞᱮᱫᱟ᱾ ᱯᱟᱯ ᱠᱟᱹᱢᱤ ᱥᱮᱫ ᱜᱮᱠᱚ ᱨᱮᱞᱟᱣ ᱤᱫᱤ ᱞᱮᱱᱟ᱾ ᱵᱟᱹᱲᱤᱡ ᱠᱟᱹᱢᱤ ᱜᱮᱠᱚ ᱟᱯᱱᱟᱨ ᱠᱮᱫᱟ᱾ ᱟᱫᱚ ᱚᱱᱟ ᱫᱷᱚᱨᱚᱢ ᱱᱟᱥᱟᱣ ᱯᱟᱯ ᱠᱟᱹᱢᱤ ᱨᱮ ᱡᱤᱛᱠᱟᱹᱨᱚᱜ ᱞᱟᱹᱜᱤᱫ ᱛᱮ ᱫᱟᱱᱚ ᱢᱟᱹᱭ ᱧᱩᱛᱩᱢᱟᱱ ᱢᱤᱫ ᱡᱚᱡᱚᱢ ᱵᱚᱸᱜᱟ ᱢᱟᱹᱭ ᱠᱚ ᱵᱚᱸᱜᱟ ᱟᱫᱮᱭᱟ ᱟᱨ ᱠᱚ ᱟᱹᱥᱩᱞ ᱠᱮᱫᱮᱭᱟ ᱟᱨ ᱠᱚ ᱫᱮᱵᱟ ᱥᱮᱵᱟ ᱟᱫᱮᱭᱟ᱾ ᱵᱷᱟᱜᱮ ᱢᱟᱹᱱᱢᱤ ᱥᱟᱵ ᱟᱹᱜᱩ ᱠᱟᱛᱮ ᱩᱱᱠᱩ ᱠᱚ ᱵᱚᱸᱜᱟ ᱟᱫᱮᱭᱟ, ᱢᱮᱱᱮᱠ ᱠᱚ ᱢᱟᱜ ᱟᱫᱮᱭᱟ᱾ ᱚᱱᱠᱟ ᱚᱱᱠᱟ ᱛᱮᱜᱮ ᱩᱱᱠᱩ ᱫᱚ ᱢᱟᱹᱱᱢᱤ ᱠᱷᱚᱱ ᱫᱚᱠᱚ ᱮᱴᱟᱜ ᱤᱫᱤᱭᱮᱱᱟ ᱟᱨ ᱠᱚ ᱫᱟᱹᱱᱢᱤᱭᱮᱱᱟ᱾ ᱫᱤᱥᱚᱢ ᱦᱚᱸ ᱵᱷᱮᱜᱟᱨ ᱛᱮᱠᱚ ᱫᱤᱥᱚᱢᱟᱱᱟ, ᱨᱟᱡᱟ ᱦᱚᱸᱠᱚ ᱛᱤᱸᱜᱩᱣᱟᱱᱟ᱾ ᱟᱫᱚ ᱢᱟᱹᱱᱢᱤ ᱠᱚ ᱥᱟᱵ ᱤᱫᱤ ᱠᱟᱛᱮ ᱠᱚ ᱥᱮᱵᱮᱫ ᱮᱫ ᱠᱚ ᱛᱟᱦᱮᱸᱫ ᱟᱨ ᱟᱫᱷᱮᱠ ᱠᱚᱫᱚ ᱟᱠᱚᱭᱤᱡ ᱡᱚᱡᱚᱢ ᱵᱚᱸᱜᱟ ᱴᱷᱮᱱ ᱠᱚ ᱢᱟᱜ ᱮᱫ ᱠᱚ ᱛᱟᱦᱮᱸᱫ᱾ ᱫᱟᱹᱱᱢᱤ ᱠᱚ ᱢᱟᱹᱱᱢᱤ ᱪᱮᱛᱟᱱ ᱨᱮᱠᱚ ᱨᱟᱡᱽ ᱞᱮᱱᱟ, ᱩᱱᱠᱩ ᱪᱮᱛᱟᱱ ᱨᱮ ᱱᱟᱦᱟᱪᱟᱨ ᱜᱚᱧᱡᱚᱱᱟ ᱠᱚ ᱪᱟᱞᱟᱣ ᱠᱮᱫᱟ᱾ ᱱᱚᱜᱼᱚ ᱱᱚᱝᱠᱟᱱ ᱠᱟᱹᱦᱱᱤ ᱟᱛᱮ ᱟᱹᱰᱤ ᱢᱚᱡᱽ ᱠᱷᱮᱨᱣᱟᱲ ᱵᱤᱨ ᱜᱟᱭᱟᱱ ᱯᱩᱛᱷᱤ ᱜᱟᱜ ᱟᱠᱟᱫᱟ᱾ ᱚᱞ ᱚᱞ ᱛᱮᱜᱮ ᱨᱚᱜᱷᱩᱱᱟᱛᱷ ᱢᱩᱨᱢᱩ ᱫᱚ ᱟᱨᱦᱚᱸ ᱜᱟᱭᱟᱱᱮ ᱚᱞ ᱠᱮᱫᱟ ᱫᱟᱲᱮ ᱜᱮ ᱫᱷᱚᱱ᱾ ᱱᱚᱣᱟ ᱯᱩᱛᱷᱤ ᱨᱮ ᱟᱨ ᱢᱤᱫ ᱯᱟᱦᱴᱟ ᱡᱩᱫᱟᱹ ᱢᱤᱫᱴᱟᱝ ᱪᱤᱛᱟᱹᱨᱮ ᱥᱟᱵ ᱨᱟᱠᱟᱵ ᱠᱮᱫᱟ᱾ ᱥᱚᱛ ᱪᱮᱛᱟᱱ ᱨᱮ, ᱥᱟᱹᱨᱤ ᱪᱮᱛᱟᱱ ᱨᱮ ᱟᱹᱰᱤ ᱱᱟᱯᱟᱭ ᱵᱷᱮᱜᱟᱨ ᱥᱟᱫ ᱨᱮᱱᱟᱜ ᱢᱤᱫᱴᱟᱝ ᱥᱟᱶᱛᱟ ᱟᱹᱨᱤ ᱜᱟᱭᱟᱱ ᱫᱟᱲᱮ ᱜᱮ ᱫᱷᱚᱱ᱾ ᱫᱟᱲᱮ ᱜᱮ ᱫᱷᱚᱱ ᱥᱟᱶᱛᱟ ᱟᱹᱨᱤ ᱜᱟᱭᱟᱱ ᱨᱮᱱᱟᱜ ᱡᱟᱦᱟᱸ ᱪᱤᱛᱟᱹᱨ ᱵᱚᱱ ᱧᱟᱢᱟ, ᱠᱷᱟᱴᱚ ᱢᱟᱪᱷᱟᱛᱮ ᱚᱱᱟ ᱫᱚ ᱱᱚᱝᱠᱟ᱾ ᱫᱤᱱᱩ ᱡᱚᱠᱷᱚᱱ ᱦᱚᱯᱚᱱ ᱜᱮᱭᱟᱭ, ᱩᱱᱜᱮ ᱟᱯᱟᱛ ᱛᱮᱫ ᱮ ᱜᱚᱡ ᱵᱟᱹᱜᱤᱭᱟᱫᱮᱭᱟ᱾ ᱟᱯᱟᱛ ᱛᱮᱫ ᱜᱩᱡᱩᱜ ᱡᱚᱠᱷᱚᱱ ᱥᱤᱠᱷᱱᱟᱹᱛ ᱮ ᱮᱢ ᱦᱚᱴᱚ ᱞᱮᱫᱟ, ᱫᱤᱱᱩ ᱫᱚ ᱚᱱᱟ ᱫᱤᱥᱟᱹ ᱠᱟᱛᱮ ᱜᱮ ᱟᱨ ᱫᱷᱚᱨᱚᱢ ᱰᱟᱦᱟᱨ ᱛᱮᱜᱮᱭ ᱛᱟᱲᱟᱢ ᱞᱮᱫᱟ᱾ ᱫᱤᱱᱩᱣᱟᱜ ᱢᱚᱱᱮ ᱨᱮᱫᱚ ᱞᱳᱵᱷ ᱞᱟᱞᱚᱪ ᱵᱟᱝ ᱛᱟᱦᱮᱸ ᱠᱟᱱ ᱛᱟᱭᱟ᱾ ᱵᱳᱜᱮᱭᱟᱜ ᱠᱟᱹᱢᱤ ᱠᱚᱜᱮᱭ ᱠᱟᱹᱢᱤ ᱠᱟᱱ ᱛᱟᱦᱮᱸᱫ᱾ ᱟᱯᱟᱛᱟᱜ ᱦᱟᱱᱟ ᱥᱤᱠᱷᱱᱟᱹᱛ ᱠᱟᱛᱷᱟ ᱩᱭᱦᱟᱹᱨ ᱠᱟᱛᱮ ᱫᱤᱱᱩ ᱫᱚ ᱟᱭᱟᱜ ᱦᱚᱨ ᱛᱮᱭ ᱛᱟᱲᱟᱢ ᱟᱠᱟᱫᱟ ᱟᱨ ᱪᱩᱨᱤᱛ ᱫᱚ ᱱᱟᱯᱟᱭᱮ ᱫᱚᱦᱚ ᱨᱮᱱᱟᱜ ᱮ ᱨᱤᱠᱟᱹ ᱟᱠᱟᱫᱟ᱾ ᱫᱤᱱᱩ ᱫᱚ ᱟᱯᱟᱛᱟᱜ ᱚᱱᱟ ᱥᱤᱠᱷᱱᱟᱹᱛ ᱠᱟᱛᱷᱟ ᱩᱭᱦᱟᱹᱨ ᱠᱟᱛᱮ ᱜᱮ ᱡᱤᱭᱚᱱ ᱵᱷᱳᱨ ᱱᱟᱯᱟᱭ ᱠᱟᱹᱢᱤ ᱨᱮᱭ ᱠᱷᱚᱸᱡᱟ ᱟᱠᱟᱱᱟ᱾ ᱫᱤᱱᱩ ᱠᱟᱥᱢᱟᱨ ᱢᱟᱹᱡᱷᱤ ᱚᱲᱟᱜ ᱨᱮᱜᱮ ᱠᱟᱹᱢᱤᱭ ᱵᱚᱞᱚᱭᱮᱱᱟ᱾ ᱥᱚᱛ ᱪᱩᱨᱤᱛ ᱨᱮᱱ ᱦᱚᱲᱮ ᱵᱮᱱᱟᱣ ᱮᱱᱟ ᱟᱨ ᱚᱱᱟ ᱦᱚᱨ ᱯᱟᱸᱡᱟ ᱠᱟᱛᱮ ᱜᱮ ᱠᱟᱹᱢᱤ ᱨᱮ ᱡᱤᱣᱤ ᱩᱨᱤᱡ ᱠᱮᱫᱟ᱾ ᱠᱩᱲᱤ ᱠᱚ ᱫᱚᱢᱮ ᱠᱚ ᱪᱷᱩᱴᱟᱹᱣ ᱞᱮᱱᱟ᱾ ᱩᱱᱤ ᱡᱷᱟᱹᱞᱤᱭᱮ ᱞᱟᱹᱜᱤᱫ ᱛᱮ ᱟᱹᱰᱤ ᱞᱮᱠᱟᱱᱟᱜ ᱠᱚ ᱪᱷᱚᱞ ᱞᱮᱫᱟ, ᱢᱮᱱᱠᱷᱟᱱ ᱫᱤᱱᱩ ᱫᱚ ᱵᱟᱭ ᱵᱩᱞᱟᱹᱣ ᱟᱠᱟᱱᱟ᱾ ᱩᱱᱤ ᱫᱚ ᱥᱚᱛ ᱪᱩᱨᱤᱛ ᱨᱮᱜᱮᱭ ᱛᱟᱦᱮᱸᱭᱮᱱᱟ᱾ ᱱᱚᱛᱮ ᱫᱤᱱᱩᱣᱟᱜ ᱜᱩᱱ ᱧᱮᱞ ᱠᱟᱛᱮ ᱠᱟᱥᱢᱟᱨ ᱢᱟᱹᱡᱷᱤ ᱦᱚᱯᱚᱱ ᱮᱨᱟ, ᱚᱠᱚᱭ ᱫᱚ ᱵᱚᱸᱜᱟ ᱞᱮᱠᱟᱱ ᱠᱩᱲᱤ, ᱚᱠᱚᱭ ᱞᱟᱹᱜᱤᱫ ᱛᱮ ᱟᱹᱰᱤ ᱟᱹᱰᱤ ᱯᱮᱲᱟ ᱠᱚ ᱟᱹᱪᱩᱨᱚᱜ ᱠᱟᱱ ᱛᱟᱦᱮᱸᱫ, ᱢᱮᱱᱠᱷᱟᱱ ᱚᱠᱚᱭ ᱦᱚᱸ ᱩᱱᱤ ᱫᱚ ᱵᱟᱭ ᱠᱩᱥᱤᱭᱟᱫ ᱠᱚᱣᱟ᱾ ᱩᱱᱤ ᱫᱚ ᱫᱤᱱᱩᱣᱟᱜ ᱥᱚᱛ ᱪᱩᱨᱤᱛ ᱧᱮᱞ ᱠᱟᱛᱮ ᱩᱱᱤ ᱜᱮᱭ ᱠᱩᱥᱤᱭᱟᱫᱮᱭᱟ᱾ ᱱᱚᱛᱮ ᱫᱤᱱᱩ ᱵᱟᱭ ᱠᱷᱚᱡᱽ ᱞᱮᱫ ᱨᱮᱦᱚᱸ ᱟᱡ ᱵᱟᱵᱟᱣᱟᱜ ᱛᱷᱩᱢ ᱞᱮᱠᱟ ᱛᱮᱜᱮ ᱫᱤᱲᱢᱤ ᱞᱮᱠᱟᱱ ᱫᱷᱚᱨᱚᱢ ᱜᱮ ᱧᱩᱨ ᱟᱫᱮᱭᱟ᱾ ᱠᱟᱥᱢᱟᱨ ᱢᱟᱹᱡᱷᱤ ᱦᱚᱯᱚᱱ ᱮᱨᱟ ᱫᱩᱜᱤ ᱚᱱᱠᱟᱱ ᱱᱟᱯᱟᱭ ᱠᱩᱲᱤ ᱫᱤᱱᱩ ᱫᱚ ᱵᱟᱹᱦᱩ ᱞᱮᱠᱟᱛᱮᱭ ᱧᱟᱢ ᱠᱮᱫᱮᱭᱟ᱾ ᱫᱮᱥ ᱯᱟᱨᱜᱟᱱᱟ ᱡᱟᱦᱟᱸᱭ ᱫᱩᱜᱤᱭ ᱫᱩᱥᱟᱹᱣ ᱞᱮᱫᱮᱭᱟ ᱟᱨ ᱤᱛᱩᱫ ᱟᱭᱟᱭ ᱢᱮᱱᱛᱮᱭ ᱨᱤᱠᱟᱹ ᱞᱮᱫᱟ, ᱩᱱᱤᱭᱟᱜ ᱦᱚᱲᱚᱯ ᱯᱮᱨᱮᱡ ᱴᱟᱠᱟ ᱟᱨ ᱥᱟᱡᱽ ᱠᱚ ᱫᱤᱱᱩ ᱛᱟᱹᱠᱤᱱᱟᱜ ᱜᱮ ᱦᱩᱭ ᱮᱱᱟ᱾ ᱟᱨ ᱨᱟᱡᱽ ᱥᱚᱨᱠᱟᱨ ᱯᱟᱦᱴᱟ ᱠᱷᱚᱱ ᱵᱤᱨ ᱵᱟᱦᱟᱫᱩᱨ ᱯᱚᱫᱽ ᱦᱚᱸᱠᱤᱱ ᱧᱟᱢ ᱠᱮᱫᱟ᱾ ᱟᱨ ᱨᱟᱡᱽ ᱫᱚᱨᱵᱟᱨ ᱨᱮᱠᱤᱱ ᱫᱩᱲᱩᱵ ᱮᱱᱟ᱾ ᱫᱤᱱᱩ ᱫᱚ ᱟᱹᱰᱤ ᱢᱟᱨᱟᱝ ᱮ ᱠᱤᱥᱟᱹᱬ ᱮᱱᱟ᱾ ᱤᱱᱟᱹ ᱛᱟᱭᱱᱚᱢ ᱟᱨᱦᱚᱸ ᱚᱞ ᱠᱟᱹᱢᱤ ᱞᱟᱦᱟᱭᱮᱱᱟ᱾ ᱢᱩᱪᱟᱹᱫ ᱨᱮᱭᱟᱜ ᱜᱟᱭᱟᱱ ᱫᱚ ᱱᱟᱜᱟᱢ ᱪᱮᱛᱟᱱ ᱨᱮ ᱜᱟᱜ ᱟᱠᱟᱫᱟ᱾ ᱜᱟᱭᱟᱱ ᱧᱩᱛᱩᱢ ᱫᱚ ᱥᱤᱫᱩ ᱠᱟᱹᱱᱩ᱾ ᱱᱚᱣᱟ ᱜᱟᱭᱟᱱ ᱫᱚ ᱤᱝᱨᱮᱡᱽ ᱟᱢᱚᱞ ᱨᱮᱱᱟᱜ ᱜᱷᱚᱴᱚᱱᱟ, ᱥᱟᱦᱮᱵᱽ ᱠᱚ, ᱡᱚᱢᱤᱫᱟᱨ ᱢᱚᱦᱟᱡᱚᱱ ᱠᱚ, ᱯᱩᱞᱤᱥ ᱠᱚ, ᱫᱟᱨᱚᱜᱟ ᱠᱚ ᱨᱮᱸᱜᱮᱡ ᱥᱟᱱᱛᱟᱲ ᱠᱚ ᱪᱮᱛᱟᱱ ᱨᱮ ᱚᱠᱟ ᱞᱮᱠᱟ ᱠᱚ ᱩᱯᱟᱹᱫ ᱞᱮᱫᱟ, ᱱᱟᱦᱟᱪᱟᱨ ᱞᱮᱫᱟ, ᱥᱟᱱᱛᱟᱲ ᱠᱚ, ᱟᱹᱫᱤᱵᱟᱹᱥᱤ ᱠᱚ ᱚᱠᱟ ᱞᱮᱠᱟ ᱠᱚ ᱞᱟᱹᱲᱦᱟᱹᱭ ᱞᱮᱫᱟ, ᱚᱱᱟ ᱜᱷᱚᱴᱚᱱᱟ ᱜᱮ ᱜᱟᱭᱟᱱ ᱛᱟᱞᱟᱛᱮ, ᱮᱱᱮᱡ ᱥᱮᱨᱮᱧ ᱛᱟᱞᱟᱛᱮ ᱢᱩᱨᱢᱩ ᱜᱚᱢᱠᱮ ᱫᱚ ᱟᱵᱚ ᱥᱟᱢᱟᱝ ᱨᱮᱭ ᱥᱮᱯᱮᱧ ᱨᱟᱠᱟᱵ ᱟᱠᱟᱫᱟ᱾ ᱥᱮᱫᱟᱭ ᱪᱤᱛᱟᱹᱨ, ᱱᱚᱣᱟ ᱥᱮᱫᱟᱭ ᱞᱟᱜᱽᱲᱮ ᱥᱮᱨᱮᱧ ᱨᱮ ᱟᱹᱰᱤ ᱢᱚᱡᱽ ᱥᱟᱵ ᱨᱟᱠᱟᱵ ᱟᱠᱟᱱᱟ᱾ ᱡᱮᱞᱮᱠᱟ, ᱥᱟᱹᱣ ᱢᱟ ᱥᱟᱹᱣ ᱢᱚᱦᱟᱡᱚᱱ ᱥᱟᱫᱚᱢ ᱪᱮᱛᱟᱱ ᱞᱟᱵ ᱪᱷᱟᱯ, ᱥᱩᱫ ᱪᱮᱛᱟᱱ ᱥᱩᱫᱮ ᱞᱟᱫᱮ ᱤᱫᱤ᱾ ᱚᱱ ᱫᱷᱚᱱᱮ ᱤᱫᱤ ᱛᱟᱢ, ᱵᱟᱹᱴᱤ ᱞᱚᱴᱟᱭ ᱤᱫᱤ ᱛᱟᱢ, ᱮᱱ ᱦᱚᱸᱭ ᱢᱮᱛᱟᱢ, ᱟᱨᱚ ᱨᱚᱭᱞᱚ ᱵᱟᱹᱠᱤ᱾ ᱢᱟᱥᱮ, ᱛᱤᱱᱟᱹᱜ ᱥᱟᱹᱨᱤ ᱪᱤᱛᱟᱹᱨ᱾ ᱩᱱ ᱚᱠᱛᱚ ᱥᱟᱹᱣ ᱢᱚᱦᱟᱡᱚᱱ ᱠᱚ ᱥᱟᱫᱚᱢ ᱪᱮᱛᱟᱱ ᱛᱮ ᱞᱟᱵ ᱪᱷᱟᱯ ᱠᱚ ᱫᱟᱬᱟᱱᱟ, ᱥᱩᱫ ᱠᱚ ᱟᱹᱫᱟᱹᱭᱟ, ᱥᱩᱫ ᱪᱮᱛᱟᱱ ᱥᱩᱫ ᱠᱚ ᱞᱟᱫᱮ ᱤᱫᱤᱭᱟ᱾ ᱩᱱᱨᱮᱱ ᱦᱚᱲ ᱥᱩᱫ ᱴᱟᱠᱟ ᱠᱚ ᱮᱢ ᱤᱫᱤ ᱨᱮᱦᱚᱸ ᱥᱩᱫ ᱫᱚ ᱵᱟᱝ ᱠᱚᱢᱚᱜᱼᱟ, ᱵᱚᱨᱚᱝ ᱦᱟᱨᱟᱜᱼᱟ᱾ ᱥᱩᱫ ᱟᱹᱫᱟᱹᱭ ᱦᱟᱛᱟᱣ ᱠᱟᱛᱮ ᱦᱚᱸ ᱞᱟᱹᱭ ᱦᱚᱴᱚ ᱠᱟᱜᱼᱟ ᱠᱚ, ᱟᱨᱦᱚᱸ ᱨᱚᱭᱞᱚ, ᱢᱮᱱᱮᱠ ᱫᱮᱱᱟ ᱫᱚ ᱵᱟᱝ ᱦᱟᱞᱟ ᱪᱟᱵᱟ ᱞᱮᱱᱟ᱾ ᱟᱨ ᱢᱤᱫᱴᱟᱝ ᱥᱮᱨᱮᱧ ᱵᱚᱱ ᱧᱮᱞ ᱞᱮᱜᱮ, ᱚᱱᱟ ᱨᱮᱱᱟᱜ ᱫᱩᱠᱷᱟᱹᱞᱤ ᱪᱤᱛᱟᱹᱨ ᱜᱮᱵᱚᱱ ᱧᱮᱞ ᱧᱟᱢᱟ᱾ ᱠᱳᱢᱯᱟᱱᱤ ᱥᱚᱨᱠᱟᱨ ᱵᱷᱟᱜᱚᱞᱯᱩᱨ ᱟᱫᱟᱞᱚᱛ ᱦᱤᱠᱮ ᱨᱮᱭᱟᱜ ᱵᱤᱪᱟᱹᱨ ᱵᱟᱹᱱᱩᱜ ᱟᱱ᱾ ᱥᱟᱹᱣ ᱠᱚᱣᱟᱜ ᱠᱟᱛᱷᱟ ᱛᱮ ᱦᱟᱹᱠᱤᱢ ᱠᱚ ᱵᱤᱪᱟᱹᱨᱮᱫ, ᱦᱚᱲ ᱦᱚᱯᱚᱱ ᱠᱚ ᱛᱚᱞ ᱤᱫᱤᱭᱮᱫ᱾ ᱱᱚᱣᱟ ᱥᱮᱨᱮᱧ ᱨᱮ ᱡᱟᱦᱟᱸ ᱪᱤᱛᱟᱹᱨ ᱯᱷᱚᱴᱮᱞ ᱨᱟᱠᱟᱵ ᱟᱠᱟᱱᱟ, ᱚᱱᱟ ᱫᱚ ᱟᱹᱰᱤ ᱫᱟᱭᱟ ᱜᱮ᱾ ᱤᱝᱨᱮᱡᱽ ᱠᱚᱣᱟᱜ, ᱠᱳᱢᱯᱟᱱᱤ ᱠᱚᱣᱟᱜ ᱥᱚᱨᱠᱟᱨ ᱵᱷᱟᱜᱚᱞᱯᱩᱨ ᱨᱮ ᱥᱟᱱᱛᱟᱲ ᱠᱚᱣᱟᱜ ᱵᱤᱪᱟᱹᱨ, ᱥᱟᱹᱨᱤ ᱥᱚᱛ ᱨᱮᱱᱟᱜ ᱦᱚᱠ ᱨᱮᱱᱟᱜ ᱵᱤᱪᱟᱹᱨ ᱫᱚ ᱵᱟᱝ ᱧᱟᱢᱚᱜᱼᱟ᱾ ᱥᱟᱹᱣ ᱢᱚᱦᱟᱡᱚᱱ ᱠᱚᱣᱟᱜ ᱠᱟᱛᱷᱟ ᱛᱮᱜᱮ ᱩᱠᱤᱞ ᱦᱟᱹᱠᱤᱢ ᱠᱚ ᱵᱤᱪᱟᱹᱨᱟ ᱟᱨ ᱦᱚᱲ ᱦᱚᱯᱚᱱ ᱠᱚ ᱛᱚᱞ ᱤᱫᱤ ᱠᱚᱣᱟ᱾ ᱱᱚᱜᱼᱚ ᱱᱚᱣᱟ ᱠᱚ ᱵᱤᱨᱩᱫᱽ ᱨᱮ ᱥᱤᱫᱩ ᱠᱟᱹᱱᱩ ᱛᱟᱹᱠᱤᱱᱟᱜ ᱟᱹᱭᱩᱨ ᱛᱮ ᱟᱹᱫᱤᱵᱟᱹᱥᱤ ᱠᱚ ᱦᱩᱞ ᱞᱮᱫᱟ᱾ ᱚᱱᱟ ᱦᱩᱞ ᱨᱮ ᱛᱤᱱᱟᱹᱜ ᱡᱮ ᱦᱚᱲ ᱠᱚ ᱜᱚᱡ ᱞᱮᱱᱟ, ᱚᱱᱟ ᱨᱮᱱᱟᱜ ᱞᱮᱠᱷᱟ ᱡᱚᱠᱷᱟ ᱫᱚ ᱵᱟᱹᱱᱩᱜᱼᱟ᱾ ᱢᱩᱪᱟᱹᱫ ᱫᱷᱟᱹᱨᱤᱡ ᱠᱟᱹᱱᱩᱭ ᱜᱚᱡ ᱦᱚᱪᱚᱭᱮᱱᱟ, ᱥᱤᱫᱩᱭ ᱥᱟᱵ ᱦᱚᱪᱚᱭᱮᱱᱟ᱾ ᱩᱱᱤ ᱫᱚ ᱯᱟᱸᱪ ᱠᱟᱹᱴᱤᱭᱟᱹ ᱵᱟᱲᱮ ᱫᱟᱨᱮ ᱨᱮ ᱯᱟᱹᱥᱤ ᱠᱟᱛᱮ ᱱᱚᱣᱟ ᱫᱷᱩᱲᱤ ᱫᱷᱟᱹᱨᱛᱤ ᱨᱮᱱᱟᱜ ᱡᱤᱭᱚᱱ ᱞᱤᱞᱟᱹ ᱠᱚ ᱢᱩᱪᱟᱹᱫ ᱠᱮᱫ ᱛᱟᱭᱟ᱾ ᱜᱩᱨᱩ ᱜᱚᱢᱠᱮ ᱫᱚ ᱱᱚᱜᱼᱚ ᱱᱚᱝᱠᱟᱱᱟᱜ ᱢᱚᱡᱽ ᱢᱚᱡᱽ ᱜᱟᱭᱟᱱ ᱚᱞ ᱠᱟᱛᱮ ᱟᱵᱚ ᱛᱟᱞᱟᱨᱮ ᱟᱵᱚᱣᱟᱜ ᱯᱟᱹᱨᱥᱤ ᱥᱟᱶᱦᱮᱫ ᱱᱟᱣᱟ ᱱᱟᱣᱟ ᱰᱟᱹᱨ ᱮ ᱥᱤᱨᱡᱟᱹᱣ ᱟᱠᱟᱫᱟ᱾ ᱚᱱᱟ ᱦᱚᱛᱮᱡ ᱛᱮ ᱩᱱᱤ ᱫᱚ ᱟᱵᱚ ᱫᱚ ᱪᱤᱨᱚᱫᱤᱱ ᱵᱚᱱ ᱩᱭᱦᱟᱹᱨᱮᱭᱟ᱾ ᱜᱟᱭᱟᱱ ᱠᱟᱹᱨᱤᱜᱚᱞ ᱯᱚᱱᱰᱤᱛ ᱨᱚᱜᱷᱩᱱᱟᱛᱷ ᱢᱩᱨᱢᱩ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱡᱚᱢᱟᱫᱟᱨ ᱠᱤᱥᱠᱩ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱠᱟᱹᱱᱩᱨᱟᱢ ᱥᱚᱨᱮᱱᱟᱜ ᱥᱮᱨᱮᱧ, ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱵᱳᱰᱚᱜ ᱠᱟᱱ ᱦᱚᱲ ᱞᱮᱠᱷᱟ ᱫᱚ ᱵᱚᱛᱚᱨᱟᱱᱟᱜ ᱠᱟᱱᱟ᱾ ᱱᱚᱣᱟ ᱵᱟᱵᱚᱫ ᱛᱮ ᱢᱟᱭᱟ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾